ना खून करना, ᱟᱞᱚᱢ ᱠᱷᱩᱱᱟ, तू व्यभिचार ना करना, ᱟᱞᱚᱢ ᱱᱚᱴ ᱜᱷᱚᱴᱟ, तू चोरी ना करना, ᱟᱞᱚᱢ ᱠᱩᱢᱵᱽᱲᱩᱭᱟ, तू किसी का विरुद्ध झूठी शिक्षा ना देना, ᱟᱢ ᱮᱴᱟᱜ ᱦᱚᱲᱟᱜ ᱮᱲᱮ ᱜᱟᱣᱟᱭ ᱟᱞᱚᱢ ᱮᱢᱚᱜᱼᱟ, तू किसी की घर का लालच ना करना, ᱡᱟᱦᱟᱸᱭᱟᱜ ᱚᱲᱟᱜ ᱟᱢ ᱟᱞᱚᱢ ᱞᱟᱞᱚᱪ ᱛᱟᱠᱚᱣᱟ, ना तो किसी की स्त्री का लालच ना करना, ᱱᱟ ᱛᱚ ᱡᱟᱦᱟᱸᱭ ᱨᱮᱱ ᱜᱚᱜᱚ ᱦᱚᱲ ᱛᱩ ᱟᱞᱚᱢ ᱞᱟᱞᱚᱪ ᱟᱠᱚᱣᱟ, और ना किसी के दास दासी व बैल गधे का, ᱱᱟ ᱡᱟᱦᱟᱸᱭ ᱨᱮᱱ ᱜᱩᱛᱤ ᱠᱟᱹᱲᱢᱤ ᱭᱟ ᱜᱟᱹᱭ ᱰᱟᱝᱨᱟ ᱠᱚ ᱟᱞᱚᱢ ᱞᱟᱞᱚᱪ ᱟᱠᱚᱣᱟ, ना किसी के किसी वस्तुओं का लालच ना करना, ᱱᱟ ᱡᱟᱦᱟᱸᱭᱟᱜ ᱟᱢ ᱚᱲᱟᱜ ᱨᱮᱱᱟᱜ ᱥᱮ ᱫᱩᱣᱟᱹᱨ ᱨᱮᱱᱟᱜ ᱥᱮ ᱡᱟᱦᱟᱸᱭᱟᱜ ᱦᱚᱲᱟᱜ ᱡᱟᱦᱟᱱᱟᱜ ᱪᱤᱡᱽ ᱨᱮᱜᱮ ᱟᱞᱚᱢ ᱞᱟᱞᱚᱪ ᱟᱠᱚᱣᱟ᱾